ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱩᱛᱛᱚᱨ ᱯᱨᱚᱫᱮᱥ ᱨᱮ ᱫᱚᱦᱲᱟ ᱛᱮ ᱥᱚᱨᱠᱟᱨ ᱨᱮᱠᱚ ᱦᱮᱡ ᱟᱠᱟᱱᱟ ᱵᱤᱡᱮᱯᱤ᱾ ᱮᱥᱯᱤ, ᱵᱤᱮᱥᱯᱤ, ᱮᱟᱭᱮᱢᱟᱭᱮᱢ ᱟᱜ ᱡᱳᱴ ᱦᱩᱭ ᱠᱷᱟᱹᱛᱤᱨ ᱛᱮ ᱵᱤᱡᱮᱯᱤ ᱟᱹᱰᱤ ᱜᱟᱱ ᱮᱰᱵᱷᱟᱱᱴᱮᱡᱽ ᱠᱚ ᱧᱟᱢ ᱟᱠᱟᱫᱟ᱾ ᱚᱱᱟ ᱠᱷᱟᱹᱛᱤᱨ ᱛᱮ ᱥᱤᱵᱥᱮᱱᱟ ᱨᱮᱱ ᱞᱤᱰᱟᱨ ᱥᱚᱧᱡᱚᱭ ᱨᱟᱣᱩᱛ, ᱵᱤᱮᱥᱯᱤ ᱞᱤᱰᱟᱨ ᱢᱟᱭᱟᱵᱚᱛᱤ ᱟᱨ ᱮᱟᱭᱮᱢᱟᱭᱮᱢ ᱞᱤᱰᱟᱨ ᱟᱥᱟᱫᱩᱫᱫᱤᱱ ᱳᱣᱟᱭᱥᱤ ᱫᱳᱥ ᱟᱠᱟᱫ ᱠᱤᱱᱟᱭ᱾ ᱩᱛᱛᱚᱨ ᱯᱨᱚᱫᱮᱥ ᱨᱮ ᱵᱤᱫᱷᱟᱱ ᱥᱚᱵᱷᱟ ᱵᱟᱪᱷᱱᱟᱣ ᱨᱮᱱᱟᱜ ᱚᱨᱡᱚ ᱩᱰᱩᱠ ᱟᱠᱟᱱᱟ ᱟᱨ ᱚᱱᱟᱨᱮ ᱵᱤᱡᱮᱯᱤ ᱢᱮᱡᱚᱨᱤᱴᱤ ᱨᱮᱱᱟᱜ ᱟᱠᱷᱲᱟ ᱯᱟᱨᱚᱢ ᱠᱟᱛᱮ ᱥᱚᱨᱠᱟᱨ ᱠᱚ ᱵᱮᱱᱟᱣ ᱞᱟᱹᱜᱤᱫ ᱫᱚᱦᱲᱟ ᱛᱮ᱾ 2017 ᱥᱮᱨᱢᱟ ᱨᱮᱦᱚᱸ ᱵᱤᱫᱷᱟᱱ ᱥᱚᱵᱷᱟ ᱵᱟᱪᱷᱱᱟᱣ ᱨᱮ ᱵᱤᱜ ᱢᱟᱨᱡᱤᱱ ᱛᱮᱠᱚ ᱡᱤᱛᱠᱟᱹᱨ ᱞᱮᱱᱟ ᱵᱤᱡᱮᱯᱤ ᱟᱨ ᱥᱤᱨᱟᱹ ᱢᱚᱱᱛᱨᱤ ᱵᱮᱱᱟᱣ ᱞᱮᱱᱟ ᱭᱳᱜᱤ ᱟᱫᱤᱛᱭᱚᱱᱟᱛᱷ᱾ ᱱᱤᱭᱟᱹ ᱥᱮᱨᱢᱟ ᱦᱚᱸ ᱵᱤᱡᱮᱯᱤ ᱜᱮ ᱫᱚᱦᱲᱟ ᱛᱮ ᱥᱚᱨᱠᱟᱨ ᱠᱚ ᱵᱮᱱᱟᱣ ᱞᱟᱹᱜᱤᱫ ᱟᱨ ᱭᱳᱜᱤ ᱟᱫᱤᱛᱭᱚᱱᱟᱛᱷ ᱜᱮ ᱥᱚᱢᱵᱷᱚᱵᱚᱱᱟ ᱢᱮᱱᱟᱜ ᱛᱟᱭᱟ ᱥᱤᱨᱟᱹ ᱢᱚᱱᱛᱨᱤ ᱵᱮᱱᱟᱣ ᱨᱮᱱᱟᱜ᱾ ᱡᱟᱦᱟᱸ ᱞᱮᱠᱟ ᱵᱤᱡᱮᱯᱤ ᱡᱤᱛᱠᱟᱹᱨ ᱟᱠᱟᱱᱟ ᱠᱚ, ᱚᱱᱟ ᱞᱟᱹᱜᱤᱫ ᱥᱚᱡᱷᱮ ᱵᱚᱦᱩᱡᱚᱱ ᱥᱚᱢᱟᱡᱽ ᱯᱟᱨᱴᱤ ᱟᱨ ᱚᱞ ᱤᱱᱰᱤᱭᱟ ᱢᱚᱡᱽᱞᱤᱥᱮ ᱤᱛᱛᱮᱦᱟᱫᱩᱞ ᱢᱩᱥᱞᱤᱢᱤᱱ ᱫᱳᱥ ᱟᱠᱟᱫ ᱠᱚᱣᱟᱭ ᱨᱟᱡᱽᱡᱚᱥᱚᱵᱷᱟ ᱨᱮᱱ ᱮᱢᱯᱤ ᱟᱨ ᱥᱤᱵᱥᱮᱱᱟ ᱞᱤᱰᱟᱨ ᱥᱚᱧᱡᱚᱭ ᱨᱟᱣᱩᱛ᱾ ᱩᱱᱤᱭ ᱞᱟᱹᱭ ᱟᱠᱟᱫᱟ, ᱢᱟᱭᱟᱵᱚᱛᱤ ᱟᱨ ᱟᱥᱟᱫᱩᱫᱫᱤᱱ ᱳᱣᱟᱭᱥᱤ ᱡᱟᱦᱟᱸ ᱞᱮᱠᱟ ᱵᱤᱡᱮᱯᱤ ᱜᱚᱲᱚ ᱥᱚᱯᱚᱦᱚᱫ ᱠᱤᱱ ᱮᱢ ᱟᱠᱟᱫ ᱠᱚᱣᱟ, ᱚᱱᱟ ᱞᱟᱹᱜᱤᱫ ᱩᱱᱠᱤᱱ ᱫᱚ ᱯᱚᱫᱽᱢᱚ ᱵᱷᱩᱥᱚᱱ ᱟᱨ ᱵᱷᱟᱨᱚᱛ ᱨᱚᱛᱱᱚ ᱦᱚᱸ ᱮᱢ ᱫᱚᱨᱠᱟᱨ᱾ ᱪᱮᱫᱟᱜ ᱥᱮ ᱵᱟᱝ ᱵᱤᱡᱮᱯᱤ ᱵᱤᱨᱩᱫᱽ ᱨᱮᱠᱚ ᱛᱟᱦᱮᱸ ᱠᱟᱱᱟ ᱥᱚᱢᱟᱡᱽᱵᱟᱫᱤ ᱯᱟᱨᱴᱤ, ᱚᱱᱟ ᱥᱟᱶᱛᱮ ᱠᱚᱝᱜᱨᱮᱥ ᱯᱟᱨᱴᱤ, ᱟᱨ ᱱᱚᱛᱮ ᱩᱱᱠᱩ ᱵᱤᱨᱩᱫᱽ ᱨᱮ ᱵᱚᱦᱩᱡᱚᱱ ᱥᱚᱢᱟᱡᱽ ᱯᱟᱨᱴᱤ ᱟᱨ ᱮᱟᱭᱮᱢᱟᱭᱮᱢ ᱯᱟᱨᱴᱤ ᱦᱚᱸ ᱛᱤᱸᱜᱩ ᱞᱮᱱᱟ ᱠᱚ᱾ ᱢᱮᱱᱠᱷᱟᱱ ᱚᱱᱟ ᱞᱟᱹᱜᱤᱫ ᱵᱤᱨᱳᱫᱷᱤ ᱯᱟᱨᱴᱤᱣᱟᱜ ᱵᱷᱳᱴ ᱟᱹᱰᱤᱜᱟᱱ ᱜᱮ ᱠᱟᱴᱟᱣ ᱠᱟᱱᱟ ᱱᱩᱠᱤᱱ ᱵᱟᱨᱭᱟ ᱯᱟᱨᱴᱤ ᱞᱟᱹᱜᱤᱫ᱾ भारतीय जनता पार्टी को बड़ी जीत मिली है। उत्तर प्रदेश तो उनका ही राज्य था, फिर भी अखिलेश यादव की सीटें बहुत बढ़ गई है, 42 से 125 के ऊपर चली गई, 3 गुना बढ़ गई। मायावती का योगदान है बीजेपी के विजय में, वो तो मानना पड़ेगा। ओवैसी का भी है, तो उनको पद्म विभूषण, भारत रत्न देना पड़ेगा अभी सबको। लेकिन हम लोग खुश है कि पार्लियामेंट्री डेमोक्रेसी में हार जीत होती है। उत्तर प्रदेश, गोवा, उत्तराखंड में बीजेपी जीत गई है, उससे हमें दुख होने का कोई कारण नहीं है। आपके खुशी में हम भी शामिल हैं। ᱡᱩᱫᱤ ᱵᱚᱦᱩᱡᱚᱱ ᱥᱚᱢᱟᱡᱽ ᱯᱟᱨᱴᱤ, ᱥᱚᱢᱟᱡᱽᱵᱟᱫᱤ ᱯᱟᱨᱴᱤ ᱟᱨ ᱚᱞ ᱤᱱᱰᱤᱭᱟ ᱢᱚᱡᱽᱞᱤᱥᱮ ᱤᱛᱛᱮᱦᱟᱫᱩᱞ ᱢᱩᱥᱞᱤᱢ ᱯᱟᱨᱴᱤᱣᱟᱜ ᱢᱤᱫ ᱥᱚᱢᱡᱷᱚᱛᱟ ᱦᱩᱭ ᱠᱚᱜᱼᱟ, ᱢᱮᱱᱫᱚ ᱡᱳᱴ ᱞᱮᱠᱟ ᱡᱩᱫᱤ ᱦᱩᱭ ᱠᱚᱜᱼᱟ, ᱮᱱᱠᱷᱟᱱ ᱦᱚᱭᱛᱳ ᱩᱛᱛᱚᱨ ᱯᱨᱚᱫᱮᱥ ᱨᱮᱱᱟᱜ ᱵᱟᱪᱷᱱᱟᱣ ᱮᱴᱟᱜ ᱞᱮᱠᱟ ᱜᱮ ᱦᱩᱭ ᱠᱚᱜᱼᱟ, ᱦᱚᱭᱛᱳ ᱵᱤᱨᱳᱫᱷᱤ ᱯᱟᱨᱴᱤ ᱜᱮ ᱥᱚᱨᱠᱟᱨ ᱨᱮᱠᱚ ᱦᱮᱡ ᱠᱚᱜᱼᱟ᱾ ᱱᱤᱭᱟᱹ ᱥᱮᱨᱢᱟ ᱢᱮᱱᱫᱚ 2022 ᱥᱮᱨᱢᱟ ᱨᱮᱱᱟᱜ ᱵᱟᱪᱷᱱᱟᱣ ᱨᱮ 403 ᱜᱚᱴᱟᱝ ᱥᱤᱴ ᱢᱩᱫᱽᱨᱮ ᱵᱤᱡᱮᱯᱤ ᱜᱮᱠᱚ ᱡᱤᱛᱠᱟᱹᱨ ᱟᱠᱟᱱᱟ 255 ᱜᱚᱴᱟᱝ ᱥᱤᱴ ᱨᱮ᱾ ᱥᱚᱢᱟᱡᱽᱵᱟᱫᱤ ᱯᱟᱨᱴᱤ ᱠᱚ ᱡᱤᱛᱠᱟᱹᱨ ᱟᱠᱟᱱᱟ 111 ᱜᱚᱴᱟᱝ ᱥᱤᱴ ᱨᱮ, ᱟᱯᱱᱟ ᱫᱚᱞ ᱠᱚ ᱡᱤᱛᱠᱟᱹᱨ ᱟᱠᱟᱱᱟ 12 ᱜᱚᱴᱟᱝ ᱥᱤᱴ ᱨᱮ, ᱨᱟᱥᱴᱨᱤᱭᱚ ᱞᱳᱠ ᱫᱚᱞ ᱠᱚ ᱡᱤᱛᱠᱟᱹᱨ ᱟᱠᱟᱱᱟ ᱤᱨᱟᱹᱞ ᱜᱚᱴᱟᱝ, ᱱᱤᱥᱟᱫ ᱯᱟᱨᱴᱤ ᱛᱩᱨᱩᱭ ᱜᱚᱴᱟᱝ, ᱤᱱᱰᱤᱭᱟᱱ ᱱᱮᱥᱱᱟᱞ ᱠᱚᱝᱜᱨᱮᱥ ᱵᱟᱨᱭᱟ, ᱵᱚᱦᱩᱡᱚᱱ ᱥᱚᱢᱟᱡᱽ ᱯᱟᱨᱴᱤ ᱢᱤᱫᱴᱤᱡ, ᱟᱨᱦᱚᱸ ᱮᱴᱟᱜ ᱦᱩᱰᱤᱧ ᱦᱩᱰᱤᱧ ᱯᱟᱨᱴᱤ ᱠᱚ ᱢᱮᱱᱟᱜ ᱠᱚᱣᱟ ᱡᱟᱦᱟᱸᱭ ᱢᱤᱫᱴᱤᱡ ᱵᱟᱨᱭᱟ ᱠᱟᱛᱮ ᱥᱤᱴ ᱠᱚ ᱧᱟᱢ ᱟᱠᱟᱫᱟ᱾ ᱩᱛᱛᱚᱨ ᱯᱨᱚᱫᱮᱥ ᱯᱚᱱᱚᱛ ᱥᱟᱶᱛᱮ ᱢᱚᱱᱤᱯᱩᱨ, ᱩᱛᱛᱚᱨᱟᱠᱷᱚᱸᱰ ᱟᱨ ᱜᱳᱣᱟ ᱨᱮᱦᱚᱸ ᱠᱚ ᱡᱤᱛᱠᱟᱹᱨ ᱟᱠᱟᱱᱟ ᱵᱤᱡᱮᱯᱤ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾